ᱵᱚᱭᱦᱟ, ᱥᱟᱱᱟᱢ ᱠᱷᱚᱱᱟᱜ ᱢᱟᱲᱟᱝ ᱛᱮ ᱢᱟᱨᱟᱝ ᱠᱚᱫᱚ ᱤᱧᱟᱹᱜ ᱥᱤᱵᱤᱞ ᱡᱚᱦᱟᱨ ᱟᱨ ᱦᱩᱰᱤᱧ ᱠᱚᱫᱚ ᱤᱧᱟᱹᱜ ᱫᱩᱞᱟᱹᱲ ᱯᱮᱨᱮᱡ ᱛᱷᱩᱢ ᱟᱛᱟᱝ ᱠᱟᱹᱛᱤᱧ ᱯᱮ᱾ ᱛᱮᱦᱮᱧ ᱟᱨ ᱢᱤᱫ ᱱᱟᱣᱟ ᱵᱷᱤᱰᱤᱭᱳᱧ ᱟᱹᱜᱩ ᱟᱠᱟᱫ ᱛᱟᱵᱚᱱᱟ᱾ ᱚᱱᱟ ᱫᱚ ᱦᱚᱲᱟᱜ ᱫᱚ ᱵᱟᱝ, ᱤᱧᱟᱹᱜ ᱚᱞᱚᱜ ᱡᱤᱭᱚᱱ ᱤᱫᱤ ᱠᱟᱛᱮ ᱜᱤᱧ ᱞᱟᱹᱭ ᱟᱵᱚᱱ ᱠᱟᱱᱟ᱾ ᱟᱵᱚ ᱥᱟᱱᱟᱢ ᱠᱚᱜᱮ ᱚᱞᱚᱜ ᱠᱚᱫᱚ ᱵᱚᱱ ᱥᱮᱬᱟ ᱟᱠᱟᱫ ᱜᱮᱭᱟ, ᱛᱚᱵᱮ ᱟᱭᱢᱟ ᱦᱚᱲ ᱜᱮ ᱡᱟᱹᱱᱤᱡ ᱟᱯᱱᱟᱨᱟᱜ ᱚᱞᱚᱜ ᱡᱤᱭᱚᱱ ᱫᱚ ᱵᱟᱝ ᱵᱚᱱ ᱚᱞ ᱫᱚᱦᱚ ᱟᱠᱟᱫ ᱛᱟᱵᱚᱱᱟ ᱯᱟᱞᱮᱱ᱾ ᱛᱚᱵᱮ ᱤᱧ ᱫᱚ ᱟᱫᱚ ᱛᱮᱦᱮᱧ ᱫᱚ ᱪᱮᱫ ᱪᱚᱧ ᱢᱚᱱᱮ ᱜᱚᱫ ᱠᱮᱫ ᱛᱮ, ᱟᱫᱚ ᱤᱧᱟᱹᱜ ᱚᱞᱚᱜ ᱡᱤᱭᱚᱱ ᱟᱯᱮ ᱴᱷᱮᱱ ᱜᱤᱧ ᱥᱚᱫᱚᱨ ᱤᱧ ᱮᱛᱚᱦᱚᱵ ᱠᱮᱫᱟ᱾ ᱢᱟ ᱟᱫᱚ ᱢᱩᱪᱟᱹᱫ ᱦᱟᱹᱵᱤᱡ ᱥᱟᱱᱟᱢ ᱠᱚᱜᱮ ᱵᱚᱱ ᱟᱸᱡᱚᱢ ᱥᱟᱸᱜᱮ ᱠᱟᱜ ᱢᱟ᱾ ᱤᱧᱟᱹᱜ ᱚᱞᱚᱜ ᱡᱤᱭᱚᱱ ᱫᱚ ᱟᱞᱮ ᱟᱛᱳ ᱫᱤᱥᱚᱢ ᱨᱮᱱᱟᱜ ᱯᱨᱟᱭᱢᱟᱨᱤ ᱥᱠᱩᱞ ᱠᱷᱚᱱ ᱜᱮ ᱮᱛᱚᱦᱚᱵ ᱟᱠᱟᱱ ᱛᱤᱧᱟᱹ᱾ ᱟᱞᱮ ᱟᱛᱳ ᱧᱩᱛᱩᱢ ᱫᱚ ᱦᱩᱭᱩᱜ ᱠᱟᱱᱟ ᱡᱷᱟᱹᱴᱭᱟᱹᱲᱟ᱾ ᱰᱟᱠ ᱚᱲᱟᱜ ᱫᱚ ᱥᱚᱸᱫᱟᱯᱟᱲᱟ, ᱛᱷᱟᱱᱟ ᱫᱚ ᱵᱮᱞᱯᱟᱦᱟᱲᱤ, ᱡᱮᱞᱟ ᱫᱚ ᱡᱷᱟᱲᱜᱨᱟᱢ ᱟᱨ ᱨᱟᱡᱽᱡᱚ ᱫᱚ ᱯᱚᱥᱪᱤᱢ ᱵᱟᱝᱞᱟ᱾ ᱟᱛᱳ ᱨᱮᱱᱟᱜ ᱯᱨᱟᱭᱢᱟᱨᱤ ᱥᱠᱩᱞ ᱫᱚ ᱟᱞᱮ ᱟᱛᱳ ᱥᱩᱨ ᱵᱤᱨᱤᱰᱟᱸᱜᱟ ᱨᱮᱜᱮ ᱛᱟᱦᱮᱸ ᱠᱟᱱᱟ᱾ ᱚᱱᱟ ᱟᱛᱳ ᱫᱚ ᱠᱟᱜᱚᱡᱽ ᱠᱚᱞᱚᱢ ᱨᱮᱫᱚ ᱠᱚᱴᱠᱤ ᱜᱮᱠᱚ ᱚᱞ ᱨᱮᱦᱚᱸ, ᱛᱚᱵᱮ ᱟᱞᱮ ᱟᱛᱳ ᱧᱩᱛᱩᱢ ᱛᱮᱜᱮ ᱥᱠᱩᱞ ᱫᱚ ᱛᱟᱦᱮᱸ ᱠᱟᱱᱟ᱾ ᱚᱱᱟ ᱥᱠᱩᱞ ᱵᱮᱱᱟᱣ ᱨᱮ ᱚᱱᱟ ᱰᱤᱦᱤ ᱨᱤᱱᱤᱡ ᱜᱮ ᱢᱤᱫ ᱠᱤᱥᱟᱹᱬ ᱦᱚᱲ ᱜᱳᱭᱪᱟᱸᱫᱽ ᱢᱟᱱᱰᱤ ᱧᱩᱛᱩᱢᱟᱱ ᱦᱚᱲ ᱜᱮ ᱡᱟᱭᱜᱟ ᱫᱚᱭ ᱮᱢ ᱞᱮᱫ ᱛᱟᱦᱮᱸᱫ᱾ ᱚᱱᱟ ᱥᱠᱩᱞ ᱨᱮᱫᱚ ᱵᱟᱨᱭᱟ ᱥᱟᱱᱛᱟᱲ ᱢᱟᱥᱴᱟᱨ ᱜᱮᱠᱤᱱ ᱛᱟᱦᱮᱸ ᱠᱟᱱᱟ᱾ ᱢᱟᱨᱟᱝ ᱢᱟᱥᱴᱟᱨᱟᱜ ᱧᱩᱛᱩᱢ ᱫᱚ ᱛᱟᱦᱮᱸ ᱠᱟᱱᱟ ᱥᱨᱤ ᱯᱚᱧᱪᱟᱱᱚᱱ ᱠᱤᱥᱠᱩ, ᱟᱨ ᱩᱱᱤᱭᱟᱜ ᱚᱲᱟᱜ ᱫᱚ ᱟᱞᱮ ᱟᱛᱳ ᱥᱩᱨ ᱥᱚᱸᱫᱟᱯᱟᱲᱟ ᱨᱮᱜᱮ ᱛᱟᱦᱮᱸ ᱠᱟᱱᱟ᱾ ᱦᱩᱰᱤᱧ ᱢᱟᱥᱴᱟᱨᱟᱜ ᱧᱩᱛᱩᱢ ᱫᱚ ᱛᱟᱦᱮᱸ ᱠᱟᱱᱟ ᱥᱨᱤ ᱨᱟᱢᱫᱷᱚᱱ ᱦᱟᱸᱥᱫᱟ᱾ ᱩᱱᱤᱭᱟᱜ ᱚᱲᱟᱜ ᱫᱚ ᱛᱟᱦᱮᱸ ᱠᱟᱱᱟ ᱠᱩᱲᱪᱤᱵᱩᱱᱤ ᱟᱛᱳ ᱨᱮ᱾ ᱵᱟᱱᱟ ᱦᱚᱲ ᱜᱮ ᱟᱹᱰᱤ ᱜᱟᱹᱠᱷᱩᱲᱟᱱ ᱢᱟᱪᱮᱫ ᱠᱤᱱ ᱛᱟᱦᱮᱸ ᱠᱟᱱᱟ᱾ ᱤᱧ ᱢᱤᱫ ᱫᱤᱱ ᱤᱧᱟᱹᱜ ᱯᱩᱛᱷᱤ ᱞᱮᱠᱟᱛᱮ ᱤᱥᱥᱚᱨ ᱪᱚᱱᱫᱨᱚᱣᱟᱜ ᱵᱚᱨᱱᱚᱵᱳᱫᱷ ᱟᱨ ᱫᱷᱟᱨᱟᱯᱟᱛ ᱯᱩᱛᱷᱤ ᱥᱟᱶᱛᱮ ᱢᱤᱫ ᱨᱟᱹᱯᱩᱫ ᱥᱤᱞᱚᱴ ᱟᱨ ᱫᱩᱲᱩᱵ ᱞᱟᱹᱜᱤᱫ ᱚᱲᱮᱡ ᱵᱚᱥᱛᱟ ᱦᱚᱵᱚᱨ ᱠᱟᱛᱮ ᱥᱠᱩᱞ ᱛᱤᱧ ᱪᱟᱞᱟᱜ ᱠᱟᱱ ᱛᱟᱦᱮᱸᱫ᱾ ᱟᱫᱚ ᱤᱧᱟᱹᱜ ᱥᱠᱩᱞ ᱪᱟᱞᱟᱜ ᱦᱚᱨ ᱫᱷᱟᱨᱮ ᱨᱮᱜᱮ ᱟᱞᱮᱭᱟᱜ ᱜᱷᱩᱴᱩ ᱵᱟᱹᱫᱽ ᱛᱟᱦᱮᱸ ᱠᱟᱱᱛᱮ ᱚᱸᱰᱮ ᱜᱮ ᱤᱧ ᱵᱟᱵᱟ ᱫᱚ ᱦᱚᱨ ᱫᱷᱟᱨᱮ ᱨᱮᱜᱮ ᱥᱤᱭᱳᱜ ᱠᱟᱱ ᱛᱟᱦᱮᱸᱫ᱾ ᱟᱫᱚ ᱥᱠᱩᱞ ᱪᱟᱞᱟᱜ ᱛᱮᱜᱮ ᱦᱚᱨ ᱫᱷᱟᱨᱮ ᱨᱮ ᱤᱧ ᱵᱟᱵᱟᱧ ᱞᱟᱹᱭ ᱦᱚᱴᱚ ᱟᱫᱮᱭᱟ, "ᱵᱟᱵᱟ, ᱤᱧ ᱫᱚ ᱥᱠᱩᱞ ᱛᱤᱧ ᱪᱟᱞᱟᱜ ᱠᱟᱱᱟ᱾ ᱢᱟᱥᱴᱟᱨᱮ ᱞᱟᱹᱭ ᱟᱠᱟᱫᱟ, ᱟᱢ ᱫᱚ ᱟᱞᱮ ᱥᱠᱩᱞ ᱪᱟᱞᱟᱣ ᱠᱟᱛᱮ ᱤᱧᱟᱹᱜ ᱧᱩᱛᱩᱢ ᱫᱚ ᱦᱟᱡᱽᱨᱤ ᱠᱷᱟᱛᱟ ᱨᱮ ᱨᱟᱠᱟᱵ ᱦᱚᱴᱚ ᱠᱟᱹᱛᱤᱧ ᱢᱮ ᱟᱨ ᱵᱷᱚᱨᱛᱤ ᱦᱚᱴᱚ ᱠᱟᱹᱧ ᱢᱮ᱾" ᱟᱫᱚ ᱤᱧ ᱵᱟᱵᱟ ᱫᱚᱭ ᱢᱮᱱ ᱠᱮᱜᱼᱟ, "ᱦᱳᱭ ᱛᱚᱵᱮ "ᱵᱟᱹᱵᱩ, ᱢᱟ ᱟᱢ ᱫᱚ ᱥᱠᱩᱞ ᱪᱟᱞᱟᱜ ᱢᱮ, ᱤᱧ ᱫᱚ ᱱᱟᱦᱟᱜ ᱥᱤᱭᱳᱜ ᱚᱲᱟᱜ ᱠᱟᱛᱮ ᱟᱯᱮ ᱥᱠᱩᱞ ᱛᱤᱧ ᱪᱟᱞᱟᱜᱼᱟ ᱟᱨᱤᱧ ᱵᱷᱚᱨᱛᱤ ᱦᱚᱴᱚ ᱠᱟᱢᱟ᱾" ᱟᱫᱚ ᱤᱧ ᱦᱚᱸ ᱥᱠᱩᱞ ᱛᱤᱧ ᱪᱟᱞᱟᱣ ᱮᱱᱟ᱾ ᱟᱫᱚ ᱢᱟᱡᱟᱱ ᱵᱮᱨ ᱤᱧ ᱵᱟᱵᱟ ᱫᱚ ᱟᱞᱮ ᱥᱠᱩᱞ ᱛᱮᱭ ᱥᱮᱴᱮᱨ ᱮᱱᱟ᱾ ᱟᱫᱚ ᱟᱞᱮᱭᱟᱜ ᱠᱚᱠᱠᱷᱟ ᱨᱮ ᱪᱮᱭᱟᱨ ᱨᱮ ᱫᱩᱲᱩᱵ ᱟᱠᱟᱱ ᱢᱟᱥᱴᱟᱨ ᱡᱚᱦᱟᱨ ᱥᱟᱞᱟᱜ ᱛᱮ ᱢᱮᱛᱟᱫᱮᱭᱟᱭ, "ᱢᱟᱥᱴᱟᱨ ᱢᱚᱥᱟᱭ, ᱤᱧ ᱫᱚ ᱤᱧᱤᱡ ᱜᱤᱫᱽᱨᱟᱹ ᱵᱷᱚᱨᱛᱤ ᱞᱟᱹᱜᱤᱫ ᱛᱮᱜᱤᱧ ᱦᱮᱡ ᱟᱠᱟᱱᱟ᱾" ᱟᱫᱚ ᱢᱟᱥᱴᱟᱨ ᱢᱚᱥᱟᱭᱮ ᱢᱮᱱ ᱠᱮᱜᱼᱟ, "ᱦᱮᱸ, ᱮᱱᱠᱷᱟᱱ ᱢᱟ ᱱᱟᱯᱟᱭ ᱜᱮ᱾ ᱢᱟ ᱟᱫᱚ ᱩᱫᱩᱜ ᱮ ᱛᱟᱢ ᱚᱠᱚᱭᱴᱟᱜ ᱟᱢᱤᱡ ᱜᱤᱫᱽᱨᱟᱹ ᱠᱟᱱ ᱛᱟᱢᱟᱭ?" ᱟᱫᱚ ᱤᱧ ᱵᱟᱵᱟ ᱫᱚ ᱤᱧ ᱥᱮᱫ ᱩᱫᱩᱜ ᱠᱟᱛᱮᱭ ᱢᱮᱱ ᱠᱮᱜᱼᱟ ᱡᱮ, "ᱱᱩᱭ ᱜᱮ ᱤᱧᱤᱡ ᱜᱤᱫᱽᱨᱟᱹ ᱫᱚ᱾" ᱟᱫᱚ ᱢᱟᱥᱴᱟᱨ ᱢᱚᱥᱟᱭ ᱫᱚ ᱤᱧ ᱵᱟᱵᱟᱭ ᱠᱩᱞᱤ ᱠᱮᱫᱮᱭᱟ, "ᱟᱫᱚ ᱪᱮᱫ ᱧᱩᱛᱩᱢ ᱛᱟᱭ?" ᱟᱫᱚ ᱤᱧ ᱵᱟᱵᱟᱭ ᱢᱮᱱ ᱠᱮᱜᱼᱟ, "ᱱᱩᱭ ᱫᱚ ᱵᱟᱦᱚᱧᱦᱟᱨᱤᱧ ᱞᱮ ᱧᱩᱛᱩᱢ ᱟᱠᱟᱫᱮᱭᱟ᱾ ᱟᱫᱚ ᱟᱛᱳ ᱚᱲᱟᱜ ᱨᱮᱫᱚ ᱢᱟᱱᱩ ᱧᱩᱛᱩᱢ ᱛᱮᱜᱮ ᱞᱮ ᱦᱚᱦᱚᱣᱟᱭᱟ᱾" ᱟᱫᱚ ᱢᱟᱥᱴᱟᱨ ᱢᱚᱥᱟᱭ ᱫᱚ ᱢᱤᱫ ᱜᱷᱟᱹᱲᱤ ᱪᱤᱱᱛᱟᱹ ᱵᱟᱲᱟ ᱠᱮᱫ ᱛᱮ ᱟᱫᱚᱭ ᱢᱮᱱ ᱠᱮᱜᱼᱟ, "ᱟᱪᱪᱷᱟ, ᱱᱩᱭᱟᱜ ᱧᱩᱛᱩᱢ ᱫᱚ ᱢᱟᱱᱥᱤᱝ ᱤᱧ ᱚᱞᱮᱫ ᱛᱟᱭᱟ, ᱯᱩᱨᱟᱹ ᱧᱩᱛᱩᱢ ᱫᱚ ᱢᱟᱱᱥᱤᱝ ᱥᱚᱨᱮᱱ᱾" ᱟᱫᱚ ᱤᱧ ᱵᱟᱵᱟ ᱫᱚᱭ ᱢᱮᱱ ᱠᱮᱜᱼᱟ, "ᱢᱟᱥᱴᱟᱨ ᱢᱚᱥᱟᱭ, ᱢᱟ ᱟᱢᱜᱮ ᱚᱠᱟ ᱞᱮᱠᱟ ᱵᱩᱜᱤᱢ ᱢᱚᱱᱮᱭᱮᱫ ᱠᱟᱱᱟ᱾ ᱟᱨ ᱡᱟᱱᱟᱢ ᱥᱟᱞ ᱫᱚ 1961 ᱥᱟᱞ ᱢᱟᱨᱪ ᱪᱟᱸᱫᱳ 9 ᱢᱟᱹᱦᱤᱛ ᱮ ᱚᱞ ᱠᱮᱫ ᱛᱤᱧᱟ᱾ ᱩᱱ ᱠᱷᱚᱱ ᱜᱮ ᱚᱞᱚᱜ ᱡᱤᱭᱚᱱ ᱨᱮᱫᱚ ᱢᱟᱱᱥᱤᱝ ᱥᱚᱨᱮᱱ ᱧᱩᱛᱩᱢ ᱛᱮᱜᱮᱧ ᱩᱪᱷᱟᱹᱱ ᱤᱫᱤᱭᱮᱱᱟ᱾" ᱟᱨ ᱤᱧ ᱵᱟᱵᱟ ᱫᱚ ᱢᱟᱥᱴᱟᱨ ᱢᱚᱥᱟᱭ ᱠᱩᱞᱤ ᱠᱮᱫᱮᱭᱟ, "ᱢᱟᱥᱴᱟᱨ ᱢᱚᱥᱟᱭ, ᱵᱷᱚᱨᱛᱤ ᱯᱷᱤ ᱫᱚ ᱛᱤᱱᱟᱹᱜ ᱞᱟᱜᱟᱜᱼᱟ?" ᱟᱫᱚ ᱢᱟᱥᱴᱟᱨ ᱢᱚᱥᱟᱭ ᱫᱚᱭ ᱢᱮᱱ ᱠᱮᱜᱼᱟ, "ᱵᱮᱥᱤ ᱫᱚ ᱵᱟᱝᱟ, 1 ᱴᱟᱠᱟ ᱜᱮ ᱞᱟᱜᱟᱜᱼᱟ᱾" ᱟᱫᱚ ᱤᱧ ᱵᱟᱵᱟ ᱫᱚ ᱚᱱᱟ 1 ᱴᱟᱠᱟ ᱢᱟᱥᱴᱟᱨ ᱢᱚᱥᱟᱭ ᱮᱢ ᱦᱚᱴᱚ ᱠᱟᱛᱮ, ᱟᱫᱚ ᱡᱚᱦᱟᱨ ᱦᱚᱴᱚ ᱠᱟᱛᱮ ᱚᱲᱟᱜ ᱛᱮᱭ ᱨᱩᱣᱟᱹᱲ ᱦᱮᱡ ᱮᱱᱟ᱾ ᱢᱟ ᱛᱟᱦᱚᱞᱮ ᱵᱚᱭᱦᱟ, ᱛᱮᱦᱮᱧ ᱫᱚ ᱟᱫᱚ ᱤᱧᱟᱹᱜ ᱚᱞᱚᱜ ᱡᱤᱭᱚᱱᱟᱜ ᱫᱚ ᱱᱤᱱᱟᱹᱜ ᱦᱟᱹᱵᱤᱡ ᱜᱤᱧ ᱛᱷᱩᱛᱤᱭᱟᱵᱮᱱ ᱠᱟᱱᱟ᱾ ᱟᱨᱚ ᱱᱟᱦᱟᱜ ᱛᱟᱭᱚᱢ ᱛᱮᱧ ᱛᱷᱩᱛᱤᱭᱟᱵᱚᱱᱟ, ᱚᱱᱠᱟᱜᱮ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ᱾ ᱢᱟ ᱮᱱᱠᱷᱟᱱ ᱫᱚᱦᱲᱟ ᱛᱮ ᱥᱟᱱᱟᱢ ᱠᱚᱜᱮ ᱥᱤᱵᱤᱞ ᱡᱚᱦᱟᱨ, ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞᱟᱫ ᱵᱚᱱᱟ᱾ ᱢᱟ ᱥᱟᱱᱟᱢ ᱠᱚᱜᱮ ᱨᱟᱹᱥᱠᱟᱹ ᱟᱨ ᱱᱟᱯᱟᱭ ᱨᱮᱵᱚᱱ ᱛᱟᱦᱮᱸ ᱠᱚᱜ ᱢᱟ᱾